1 ᱱᱚᱢᱵᱚᱨ ᱠᱩᱠᱞᱤ, ᱥᱟᱱᱛᱟᱲ ᱥᱟᱶᱛᱟ ᱨᱮ ᱢᱟᱹᱡᱷᱤ ᱛᱷᱟᱱ ᱫᱚ ᱛᱤᱥ ᱵᱮᱱᱟᱣ ᱞᱮᱱᱟ? ᱚᱯᱥᱮᱱ ᱮ, ᱟᱛᱳ ᱵᱮᱱᱟᱣ ᱞᱟᱦᱟ, ᱵᱤ, ᱟᱛᱳ ᱵᱮᱱᱟᱣ ᱛᱟᱭᱚᱢ, ᱥᱤ, ᱡᱟᱦᱟᱸ ᱛᱤᱥ ᱜᱮ, ᱰᱤ, ᱚᱠᱟ ᱜᱮ ᱵᱟᱝ᱾ ᱛᱮᱞᱟ ᱚᱯᱥᱮᱱ ᱮ, ᱟᱛᱳ ᱵᱮᱱᱟᱣ ᱞᱟᱦᱟ᱾ 2 ᱱᱚᱢᱵᱚᱨ ᱠᱩᱠᱞᱤ, ᱥᱟᱱᱛᱟᱲ ᱥᱟᱶᱛᱟ ᱚᱠᱟ ᱡᱩᱜᱽ ᱨᱮ ᱢᱟᱹᱡᱷᱤ ᱛᱷᱟᱱ ᱵᱮᱱᱟᱣ ᱞᱮᱱᱟ? ᱚᱯᱥᱮᱱ ᱮ, ᱵᱷᱚᱠᱛᱤ ᱡᱩᱜᱽ 350 ᱤᱥᱣᱤ ᱞᱟᱦᱟ, ᱵᱤ, 400 ᱤᱥᱣᱤ ᱞᱟᱦᱟ, ᱥᱤ, 450 ᱤᱥᱣᱤ ᱞᱟᱦᱟ, ᱰᱤ, 500 ᱤᱥᱣᱤ ᱞᱟᱦᱟ᱾ ᱛᱮᱞᱟ ᱚᱯᱥᱮᱱ ᱮ, ᱵᱷᱚᱠᱛᱤ ᱡᱩᱜᱽ 350 ᱤᱥᱣᱤ ᱞᱟᱦᱟ᱾ 3 ᱱᱚᱢᱵᱚᱨ ᱠᱩᱠᱞᱤ, ᱥᱟᱱᱛᱟᱲ ᱥᱟᱶᱛᱟ 0 ᱤᱥᱣᱤ ᱞᱟᱦᱟ ᱨᱮ ᱪᱮᱫ ᱡᱩᱜᱽ ᱛᱟᱦᱮᱸ ᱠᱟᱱᱟ? ᱚᱯᱥᱮᱱ ᱮ, ᱦᱚᱲ ᱟᱨ ᱪᱟᱸᱫᱚ ᱡᱩᱜᱽ, ᱵᱤ, ᱦᱚᱲ ᱟᱨ ᱫᱮᱣᱜᱩᱱ ᱠᱟᱛᱷᱟ ᱡᱩᱜᱽ, ᱥᱤ, ᱦᱚᱲ ᱟᱨ ᱡᱤᱵᱽ ᱡᱤᱭᱟᱹᱞᱤ ᱡᱩᱜᱽ, ᱰᱤ, ᱱᱚᱣᱟ ᱠᱚ ᱡᱚᱛᱚ᱾ ᱛᱮᱞᱟ ᱚᱯᱥᱮᱱ ᱰᱤ, ᱱᱚᱣᱟ ᱠᱚ ᱡᱚᱛᱚ᱾ 4 ᱱᱚᱢᱵᱚᱨ ᱠᱩᱠᱞᱤ, 0 ᱤᱥᱣᱤ ᱠᱷᱚᱱ 350 ᱤᱥᱣᱤ ᱨᱮᱭᱟᱜ ᱠᱟᱛᱷᱟ ᱯᱨᱚᱢᱟᱱ ᱫᱚ ᱚᱠᱚᱭ ᱮᱢᱚᱜ ᱠᱟᱱᱟ? ᱚᱯᱥᱮᱱ ᱮ, ᱦᱚᱲ ᱚᱱᱚᱬᱦᱮ, ᱵᱤ, ᱦᱚᱲ ᱠᱟᱹᱦᱱᱤ, ᱥᱤ, ᱦᱚᱲ ᱜᱟᱢ, ᱰᱤ, ᱱᱚᱣᱟ ᱠᱚ ᱡᱚᱛᱚ᱾ ᱛᱮᱞᱟ ᱚᱯᱥᱮᱱ ᱰᱤ, ᱱᱚᱣᱟ ᱠᱚ ᱡᱚᱛᱚ᱾ 5 ᱱᱚᱢᱵᱚᱨ ᱠᱩᱠᱞᱤ, ᱵᱷᱚᱠᱛᱤ ᱡᱩᱜᱽ ᱠᱟᱛᱷᱟ ᱫᱚ ᱚᱠᱟ ᱯᱩᱛᱷᱤ ᱨᱮ ᱧᱟᱢᱚᱜ ᱠᱟᱱᱟ? ᱚᱯᱥᱮᱱ ᱮ, ᱠᱷᱮᱨᱣᱟᱞ ᱵᱚᱝᱥ ᱫᱷᱚᱨᱚᱢ ᱯᱩᱛᱷᱤ, ᱵᱤ, ᱥᱟᱨᱱᱟ ᱫᱷᱚᱨᱚᱢ ᱯᱩᱛᱷᱤ, ᱥᱤ, ᱢᱟᱭᱟᱡᱟᱹᱞᱤ ᱯᱩᱛᱷᱤ, ᱰᱤ, ᱮ ᱟᱨ ᱵᱤ᱾ ᱛᱮᱞᱟ ᱚᱯᱥᱮᱱ ᱰᱤ, ᱮ ᱟᱨ ᱵᱤ᱾